ᱱᱤᱛᱚᱜ ᱫᱚ ᱚᱠᱛᱚ ᱦᱩᱭᱩᱜ ᱠᱟᱱᱟ ᱱᱚᱜᱼᱚᱭ ᱡᱚᱥᱴ ᱱᱤᱛᱚᱜ ᱜᱮ ᱪᱟᱸᱫᱚ ᱦᱟᱹᱥᱩᱨ ᱵᱟᱲᱟ ᱜᱚᱫ ᱟᱠᱟᱱᱟ ᱟᱹᱭᱩᱵ ᱛᱚᱨᱟ ᱨᱮ᱾ ᱵᱤᱡᱽᱞᱤ ᱵᱟᱲᱟᱭᱮᱫᱼᱟ ᱵᱟᱞᱟᱫ ᱵᱤᱞᱤᱫ᱾ ᱱᱤᱛᱚᱜ ᱫᱚ ᱫᱟᱜ ᱯᱟᱞᱮᱫ ᱦᱤᱡᱩᱜ ᱞᱟᱹᱜᱤᱫ ᱦᱟᱸᱜ᱾ ᱢᱤᱫᱴᱤᱡ ᱵᱟᱨᱭᱟ ᱱᱚᱜᱼᱚᱭ ᱧᱩᱨ ᱤᱫᱤᱭᱮᱫ ᱜᱮᱭᱟᱭ᱾ ᱱᱚᱜᱼᱚᱭ ᱧᱩᱨ ᱠᱮᱜᱼᱟᱭ ᱫᱟᱜ, ᱡᱷᱚᱢᱚᱨ ᱡᱷᱚᱢᱚᱨ ᱫᱟᱜ ᱮ ᱡᱟᱹᱲᱤᱭᱮᱜᱼᱟ᱾ ᱱᱚᱜᱼᱚᱭ ᱧᱮᱞ ᱧᱟᱢ ᱫᱟᱲᱮᱭᱟᱜ ᱠᱟᱱᱟ ᱯᱮ᱾ ᱛᱚ ᱞᱟᱭᱤᱱ ᱠᱚᱢᱟ ᱦᱟᱸᱜ ᱠᱚᱴᱟᱣ ᱟᱠᱟᱱᱟ᱾ ᱱᱚᱜᱼᱚᱭ ᱵᱟᱹᱛᱤ ᱢᱟᱨᱥᱟᱞ ᱠᱟᱛᱮᱫ ᱤᱧ ᱩᱫᱩᱜ ᱧᱚᱜ ᱟᱯᱮ ᱠᱟᱱᱟ᱾ ᱟᱵᱚ ᱟᱞᱮ ᱥᱮᱫ ᱫᱚ ᱱᱚᱜᱼᱚᱭ ᱡᱷᱚᱢᱚᱨ ᱡᱷᱚᱢᱚᱨ ᱱᱟᱥᱮᱱᱟᱜ ᱫᱷᱟᱨᱟ ᱜᱮ ᱫᱟᱜᱮᱜᱼᱟᱭ᱾ ᱟᱨ ᱟᱯᱮ ᱥᱮᱫ ᱮ ᱫᱟᱜᱮᱜᱼᱟ ᱪᱮ ᱵᱟᱝᱟ, ᱫᱟᱭᱟ ᱠᱟᱛᱮᱫ ᱠᱚᱢᱮᱱᱴ ᱨᱮ ᱛᱟᱵᱚ ᱚᱞ ᱯᱮ, ᱠᱚᱢᱮᱱᱴ ᱨᱮ ᱟᱯᱮ ᱥᱮᱫ ᱮ ᱫᱟᱜᱮᱜᱼᱟ ᱪᱮ ᱵᱟᱝ᱾ ᱡᱟᱦᱳ, 2 ᱜᱷᱚᱱᱴᱟ ᱜᱟᱱ ᱞᱮᱠᱟ ᱫᱚᱭ ᱡᱟᱹᱲᱤ ᱧᱚᱜ ᱟᱫ ᱞᱮᱜᱮᱭᱟ᱾ ᱡᱟᱦᱳ, ᱟᱹᱴᱩᱡ ᱯᱟᱹᱴᱩᱡ ᱥᱤᱛᱩᱝ ᱠᱟᱱ ᱛᱟᱦᱮᱸᱫ, ᱱᱤᱛᱚᱜ ᱫᱚ ᱠᱟᱹᱡ ᱨᱮᱭᱟᱲ ᱫᱷᱟᱨᱟ ᱜᱮ ᱵᱩᱡᱷᱟᱹᱜ ᱠᱟᱱᱟ᱾ ᱡᱟᱦᱳ, ᱤᱱᱟᱹ ᱥᱤᱛᱩᱝ ᱞᱚᱞᱚ ᱠᱷᱚᱱ ᱫᱚ ᱠᱟᱹᱡ ᱞᱮ ᱵᱟᱧᱪᱟᱣ ᱧᱚᱜ ᱮᱱᱟ᱾